ᱱᱚᱣᱟ ᱥᱟᱨᱱᱟ ᱟᱹᱨᱥᱤ ᱧᱮᱞᱮᱫ ᱠᱟᱱ ᱥᱟᱱᱟᱢ ᱧᱮᱧᱮᱞᱤᱭᱟᱹ ᱠᱚᱜᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚ ᱫᱮᱞᱟ ᱵᱚᱱ, ᱛᱮᱦᱮᱧ ᱢᱤᱱᱟᱹᱧᱟ ᱡᱷᱟᱲᱠᱷᱚᱸᱰ ᱯᱚᱱᱚᱛ ᱥᱚᱨᱟᱭᱠᱮᱞᱟ ᱦᱚᱱᱚᱛ ᱜᱟᱹᱢᱵᱷᱟᱹᱨᱤᱭᱟᱹ ᱵᱚᱱᱚᱛ ᱨᱮᱭᱟᱜ ᱧᱩᱛᱩᱢᱟᱱ ᱟᱹᱛᱩ, ᱡᱟᱦᱟᱸ ᱫᱚ ᱵᱟᱲᱟᱭᱟᱵᱚᱱ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱱᱟᱹᱭᱦᱟᱹᱨ ᱟᱹᱛᱩ ᱢᱟᱨᱟᱝ ᱡᱟᱢᱡᱚᱲᱟ ᱠᱩᱪᱩᱝ ᱫᱤᱥᱚᱢ ᱨᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱛᱮᱦᱮᱧ ᱟᱭᱢᱟ ᱥᱟᱸᱜᱮ ᱜᱚᱢᱠᱮ ᱠᱚ ᱡᱟᱣᱨᱟ ᱟᱠᱟᱱᱟ᱾ ᱛᱚᱵᱮ ᱱᱩᱠᱩ ᱜᱚᱢᱠᱮ ᱠᱷᱚᱱᱟᱜ ᱠᱩᱞᱤ ᱠᱩᱯᱩᱞᱤ ᱠᱟᱛᱮ ᱵᱟᱲᱟᱭᱟᱵᱚᱱ ᱛᱮᱦᱮᱧ ᱱᱩᱱᱟᱹᱜ ᱥᱟᱸᱜᱮ ᱪᱮᱫᱟᱜ ᱠᱚ ᱡᱟᱣᱨᱟ ᱟᱠᱟᱱᱟ᱾ ᱫᱮᱞᱟ ᱮᱱᱠᱷᱟᱱ ᱱᱩᱠᱩ ᱜᱚᱢᱠᱮ ᱠᱚᱣᱟᱜ ᱩᱯᱨᱩᱢ ᱦᱟᱛᱟᱣ ᱠᱟᱛᱮ ᱱᱚᱣᱟ ᱨᱮᱭᱟᱜ ᱵᱤᱪᱷᱨᱤ ᱠᱟᱛᱷᱟ ᱥᱮ ᱢᱮᱱᱮᱫ ᱵᱩᱴᱟᱹ ᱠᱟᱛᱷᱟ ᱪᱮᱫ ᱥᱟᱛᱟᱢ ᱛᱟᱦᱮᱸ ᱠᱟᱱᱟ, ᱚᱱᱟ ᱵᱚᱱ ᱵᱟᱰᱟᱭᱟ᱾ ᱜᱚᱢᱠᱮ ᱡᱚᱦᱟᱨ ᱜᱮ, ᱢᱟ ᱟᱹᱵᱤᱱ ᱩᱯᱨᱩᱢ ᱵᱤᱱ ᱞᱟᱹᱭ ᱧᱚᱜᱟ ᱟᱹᱵᱤᱱᱟᱜ ᱢᱟᱲᱟᱝ᱾ ᱡᱚᱦᱟᱨ ᱜᱮ, ᱤᱧ ᱫᱚ ᱥᱩᱫᱷᱤᱨ ᱪᱚᱱᱫᱨᱚ ᱢᱩᱨᱢᱩ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱷᱟᱲᱠᱷᱚᱸᱰ ᱪᱟᱸᱜᱟ ᱥᱩᱛᱨᱮᱛ᱾ ᱟᱨ ᱛᱮᱦᱮᱧ ᱱᱚᱜᱼᱚᱭ ᱵᱟᱦᱟ ᱰᱩᱝᱨᱤ ᱟᱹᱛᱩ ᱡᱟᱢᱡᱚᱲᱟ᱾ ᱟᱨ ᱱᱚᱰᱮ ᱵᱚᱱ ᱵᱟᱲᱟᱭᱟ ᱜᱩᱨᱩ ᱜᱚᱢᱠᱮ ᱨᱟᱹᱜᱷᱩᱱᱟᱛᱷ ᱢᱩᱨᱢᱩᱣᱟᱜ ᱱᱟᱹᱭᱦᱟᱹᱨ ᱟᱹᱛᱩ ᱠᱟᱱᱟ᱾ ᱟᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱡᱟᱦᱟᱸ ᱡᱚᱥ ᱚᱞ ᱪᱤᱠᱤ ᱞᱟᱥᱟᱲᱦᱮᱫ ᱛᱮ ᱠᱟᱹᱢᱤ ᱛᱚᱨᱟᱣ ᱟᱹᱜᱩᱭᱮᱫᱼᱟ᱾ ᱟᱨ ᱱᱚᱜᱼᱚᱭ ᱫᱟᱨᱟᱭ ᱠᱟᱱ ᱡᱟᱦᱟᱸ 2025 ᱨᱮ 100 ᱥᱮᱨᱢᱟ ᱯᱩᱨᱟᱹᱣᱚᱜ ᱠᱟᱱ ᱚᱞ ᱪᱤᱠᱤ ᱨᱮᱱᱟᱜ ᱥᱤᱨᱡᱚᱱ, ᱚᱱᱟ ᱞᱟᱥᱟᱲᱦᱮᱫ ᱛᱮ ᱱᱚᱰᱮ ᱡᱟᱦᱟᱸ ᱜᱩᱨᱩ ᱜᱚᱢᱠᱮᱭᱟᱜ ᱱᱟᱹᱭᱦᱟᱹᱨ ᱟᱹᱛᱩ ᱨᱮ ᱡᱟᱦᱟᱸ ᱟᱡ ᱛᱚᱯᱚᱥᱭᱟ ᱠᱟᱛᱮᱫ ᱱᱚᱣᱟ ᱚᱞ ᱪᱤᱠᱤ ᱫᱤᱥᱚᱢ ᱛᱟᱞᱟᱨᱮ ᱥᱚᱫᱚᱨ ᱞᱮᱫᱼᱟᱭ, ᱚᱱᱟ ᱡᱟᱭᱜᱟ ᱨᱮᱜᱮ ᱛᱮᱦᱮᱧ ᱢᱟᱱᱮ ᱚᱞ ᱪᱤᱠᱤ ᱢᱤᱥᱚᱱ 2025 ᱥᱟᱞᱮ ᱨᱮᱱᱟᱜ ᱚᱵᱷᱤᱡᱟᱱ ᱠᱮ ᱛᱚᱨ ᱯᱚᱨ ᱚᱸᱰᱮ ᱠᱷᱚᱱ ᱮᱦᱚᱵᱚᱜᱼᱟ᱾ ᱚᱱᱟ ᱵᱟᱵᱚᱫ ᱜᱮ ᱱᱚᱣᱟ ᱡᱟᱢᱡᱚᱲᱟ ᱟᱹᱛᱩ ᱜᱟᱞᱟ ᱠᱚ ᱥᱟᱞᱟᱜ ᱱᱚᱰᱮ ᱯᱟᱨᱜᱟᱱᱟ ᱵᱟᱵᱟ ᱦᱚᱸ ᱥᱮᱴᱮᱨ ᱢᱮᱱᱟᱭᱟ, ᱟᱹᱛᱩ ᱢᱟᱹᱡᱷᱤ ᱠᱚ ᱢᱮᱱᱟᱜ ᱠᱚᱣᱟ, ᱟᱹᱛᱩ ᱢᱚᱬᱮ ᱦᱚᱲ ᱢᱟᱹᱡᱷᱤ ᱦᱚᱯᱚᱱ ᱠᱚ ᱢᱮᱱᱟᱜ ᱠᱚᱣᱟ, ᱱᱩᱠᱩ ᱥᱟᱞᱟᱜ ᱜᱟᱞᱢᱟᱨᱟᱣ ᱦᱩᱭᱮᱱᱟ᱾ ᱟᱨ ᱚᱱᱟ ᱫᱚ ᱵᱤᱫᱩ ᱪᱟᱸᱫᱟᱱ ᱵᱚᱸᱜᱟ ᱡᱟᱦᱟᱸ ᱢᱟᱹᱦᱤᱛ ᱠᱟᱱᱟ, ᱚᱱᱟ ᱢᱟᱦᱟ ᱨᱮ ᱟᱹᱰᱤ ᱡᱟᱠ ᱡᱚᱢᱚᱠ ᱛᱮ ᱦᱩᱭ ᱦᱚᱪᱚ ᱨᱮᱱᱟᱜ ᱱᱚᱣᱟ ᱠᱟᱛᱷᱟ ᱴᱷᱟᱹᱣᱠᱟᱹᱭᱮᱱᱟ᱾ ᱱᱩᱠᱩ ᱟᱹᱛᱩ ᱢᱚᱬᱮ ᱦᱚᱲ ᱟᱹᱰᱤ ᱨᱟᱹᱥᱠᱟᱹ ᱥᱟᱞᱟᱜ ᱱᱚᱰᱮ ᱟᱠᱚᱣᱟᱜ ᱨᱟᱹᱥᱠᱟᱹ ᱠᱚ ᱥᱚᱫᱚᱨ ᱠᱮᱜᱼᱟ ᱡᱮ ᱱᱚᱝᱠᱟᱱ ᱡᱟᱭᱜᱟ ᱨᱮ ᱱᱚᱣᱟ ᱚᱱᱚᱞᱤᱭᱟᱹ ᱜᱟᱶᱛᱟ ᱠᱩᱠᱢᱩ ᱟᱠᱟᱫᱼᱟᱭ, ᱚᱱᱟ ᱠᱩᱠᱢᱩ ᱯᱩᱨᱟᱹ ᱞᱟᱹᱜᱤᱫ ᱱᱩᱠᱩ ᱟᱠᱚ ᱢᱟᱱᱮ ᱟᱹᱰᱤ ᱨᱟᱹᱥᱠᱟᱹ ᱥᱟᱞᱟᱜ ᱢᱟᱱᱮ ᱦᱮᱸ ᱨᱮᱵᱮᱱ ᱠᱚ ᱥᱚᱫᱚᱨ ᱟᱠᱟᱫᱼᱟ᱾ ᱟᱫᱚ ᱱᱚᱜᱼᱚ ᱜᱮ ᱱᱟᱦᱟᱜ ᱱᱚᱣᱟ ᱫᱚ ᱯᱳᱭᱞᱳ ᱫᱩᱯᱲᱩᱵ ᱦᱩᱭᱱᱟ ᱟᱨ ᱚᱱᱠᱟ ᱜᱮ ᱞᱮᱛᱟᱲ ᱜᱮ ᱱᱟᱦᱟᱜ ᱫᱩᱯᱲᱩᱵ ᱫᱚᱦᱚ ᱤᱫᱤᱜᱼᱟ᱾ ᱟᱨ ᱱᱚᱰᱮ ᱟᱹᱰᱤ ᱢᱚᱡᱽ ᱛᱮ ᱟᱹᱰᱤ ᱢᱟᱨᱟᱝ ᱟᱠᱷᱲᱟ ᱥᱟᱯᱲᱟᱣ ᱨᱮᱱᱟᱜ ᱠᱩᱨᱩᱢᱩᱴᱩ ᱦᱩᱭ ᱟᱠᱟᱱᱟ᱾ ᱟᱪᱪᱷᱟ ᱜᱚᱢᱠᱮ, ᱱᱚᱣᱟ ᱡᱟᱦᱟᱸ ᱯᱨᱳᱜᱨᱟᱢ ᱵᱤᱱ ᱞᱟᱹᱭᱮᱫ ᱥᱮ ᱠᱟᱹᱢᱤ ᱦᱚᱨᱟ ᱵᱤᱱ ᱞᱟᱹᱭᱮᱫ, ᱡᱟᱦᱟᱸ ᱫᱚ ᱡᱚᱥ ᱚᱞᱪᱤᱠᱤ, ᱟᱫᱚ ᱱᱚᱣᱟ ᱡᱚᱥ ᱚᱞᱪᱤᱠᱤ ᱨᱮᱭᱟᱜ ᱡᱟᱦᱟᱸ ᱠᱟᱹᱢᱤ ᱦᱚᱨᱟ ᱠᱟᱱᱟ, ᱟᱫᱚ ᱚᱱᱟ ᱠᱟᱹᱢᱤ ᱦᱚᱨᱟ ᱥᱟᱯᱲᱟᱣ ᱠᱟᱛᱮ ᱟᱵᱚ ᱥᱟᱶᱛᱟ ᱨᱮ ᱪᱮᱫ ᱚᱱᱠᱟᱱ ᱞᱟᱵᱷ ᱥᱮ ᱱᱩᱠᱥᱟᱱ ᱥᱮ ᱪᱮᱫ ᱚᱱᱠᱟᱱᱟᱜ ᱯᱷᱟᱭᱫᱟ ᱢᱮᱱᱟᱜᱼᱟ, ᱚᱱᱟ ᱜᱮ ᱵᱤᱱ ᱠᱷᱟᱴᱚ ᱢᱟᱪᱷᱟ ᱛᱮᱵᱤᱱ ᱞᱟᱹᱭ ᱧᱚᱜᱟ᱾ ᱱᱚᱰᱮ ᱵᱟᱲᱟᱭ ᱠᱟᱜ ᱢᱟ, ᱡᱟᱦᱟᱸ ᱜᱮ ᱥᱟᱶᱛᱟ ᱞᱟᱦᱟ ᱠᱟᱱᱟ, ᱩᱱᱠᱩ ᱟᱠᱚᱣᱟᱜ ᱥᱚᱢᱟᱡᱽ ᱨᱮᱱ ᱚᱱᱠᱟᱱ ᱟᱹᱜᱩᱣᱟᱹᱱ ᱠᱚ ᱢᱮᱱᱟᱜ ᱠᱚ, ᱩᱱᱠᱩ ᱠᱚ ᱦᱚᱨ ᱰᱟᱦᱟᱨ ᱛᱮᱠᱚ ᱛᱟᱲᱟᱢ ᱟᱠᱟᱫᱼᱟ, ᱛᱚᱵᱮ ᱮᱱᱟ ᱩᱱᱠᱩ ᱢᱤᱫᱴᱮᱱ ᱢᱟᱨᱟᱝ ᱩᱯᱨᱩᱢ ᱠᱚ ᱧᱟᱢ ᱟᱠᱟᱫᱼᱟ ᱟᱨ ᱟᱠᱚᱣᱟᱜ ᱚᱱᱠᱟᱱ ᱡᱟᱭᱜᱟ ᱨᱮᱠᱚ ᱥᱮᱴᱮᱨ ᱫᱟᱲᱮ ᱟᱠᱟᱫᱼᱟ᱾ ᱟᱵᱚ ᱡᱟᱦᱟᱸ ᱟᱹᱫᱤᱵᱟᱹᱥᱤ ᱥᱮ ᱥᱟᱱᱛᱟᱲ ᱵᱚᱱ ᱢᱮᱱᱟ, ᱟᱵᱚ ᱛᱟᱞᱟᱨᱮ ᱚᱱᱠᱟᱱᱟᱜ ᱢᱤᱫᱴᱮᱱ ᱟᱹᱭᱩᱨ ᱥᱩᱛᱩᱜ ᱠᱚ ᱡᱟᱦᱟᱸᱭ ᱟᱹᱜᱩᱣᱟᱹᱱ ᱠᱚ ᱢᱤᱫ ᱦᱚᱲ ᱵᱟᱝ ᱠᱟᱛᱮ ᱟᱭᱢᱟ ᱦᱚᱲ ᱦᱟᱱᱛᱮ ᱱᱟᱛᱮ ᱠᱟᱱᱟ ᱵᱚᱱ, ᱚᱱᱟᱛᱮ ᱥᱚᱞᱦᱮ ᱰᱟᱦᱟᱨ ᱛᱮ ᱵᱟᱝ ᱛᱟᱲᱟᱢ ᱠᱟᱛᱮ ᱦᱟᱱᱛᱮ ᱱᱟᱛᱮ ᱪᱷᱤᱝ ᱪᱷᱟᱹᱛᱩᱨ ᱟᱠᱟᱱᱟ ᱵᱚᱱ, ᱡᱟᱦᱟᱸ ᱠᱚ ᱢᱮᱱᱟ᱾ ᱟᱫᱚ ᱱᱚᱣᱟ ᱵᱟᱲᱟᱭ ᱠᱟᱜ ᱢᱟᱵᱚᱱ, ᱫᱤᱥᱚᱢ ᱨᱮᱱ ᱥᱟᱱᱟᱢ ᱟᱵᱚ ᱥᱟᱱᱛᱟᱲ ᱵᱚᱭᱦᱟ ᱢᱤᱥᱨᱟ ᱠᱚ ᱥᱟᱶᱛᱮ ᱟᱹᱫᱤᱵᱟᱹᱥᱤ ᱦᱚᱲ ᱠᱚᱧ ᱢᱮᱛᱟ ᱵᱚᱱ ᱠᱟᱱᱟ ᱡᱮ ᱟᱵᱚᱨᱮᱱ ᱡᱟᱦᱟᱸ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱡᱟᱦᱟᱸ ᱢᱤᱫᱴᱮᱱ ᱠᱩᱠᱢᱩᱭ ᱫᱚᱦᱚ ᱟᱠᱟᱫᱼᱟ, ᱥᱟᱹᱨᱤᱜᱮ ᱱᱩᱭ ᱫᱚ ᱥᱤᱧ ᱪᱟᱸᱫᱚ ᱠᱟᱱ ᱜᱮᱭᱟᱭ᱾ ᱟᱨ ᱩᱱᱤᱭᱟᱜ ᱡᱟᱦᱟᱸ ᱢᱟᱨᱥᱟᱞ ᱢᱮᱱᱟᱜᱼᱟ, ᱚᱱᱟᱛᱮ ᱟᱵᱚ ᱵᱚᱱ ᱛᱟᱲᱟᱢ ᱞᱮᱠᱷᱟᱱ ᱟᱵᱚ ᱫᱚ ᱢᱤᱫ ᱫᱤᱱ ᱵᱟᱝ ᱢᱤᱫ ᱫᱤᱱ ᱵᱚᱱ ᱡᱩᱢᱤᱫᱚᱜ ᱜᱮᱭᱟ᱾ ᱟᱨ ᱟᱵᱚᱣᱟᱜ ᱡᱟᱦᱟᱸ ᱢᱤᱫᱴᱮᱱ ᱩᱯᱨᱩᱢ ᱢᱮᱱᱟᱜᱼᱟ, ᱡᱟᱹᱛᱤ, ᱥᱟᱶᱛᱟ, ᱯᱟᱹᱨᱥᱤ ᱡᱟᱦᱟᱸ ᱢᱮᱱᱟᱜᱼᱟ, ᱚᱱᱟ ᱟᱵᱚ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱨ ᱵᱟᱝᱠᱷᱟᱱ ᱱᱤᱛᱚᱜ ᱵᱚᱱ ᱧᱮᱞ ᱫᱟᱲᱮᱭᱟᱜ ᱠᱟᱱᱟ, ᱟᱵᱚ ᱥᱚᱢᱟᱡᱽ ᱨᱮ ᱦᱟᱱᱛᱮ ᱱᱟᱛᱮᱱᱟᱜ ᱡᱟᱦᱟᱸ ᱥᱚᱲᱚ ᱵᱚᱞᱚᱱ ᱠᱟᱱᱟ, ᱚᱱᱟ ᱠᱷᱟᱹᱛᱤᱨ ᱟᱵᱚ ᱫᱚ ᱟᱵᱚᱣᱟᱜ ᱡᱟᱦᱟᱸ ᱟᱵᱚᱣᱟᱜ ᱠᱟᱱᱟ, ᱚᱱᱟ ᱫᱚ ᱵᱚᱱ ᱫᱮᱭᱟ ᱥᱮ ᱥᱟᱦᱟ ᱠᱟᱜ ᱠᱟᱱᱟ ᱟᱨ ᱮᱴᱟᱜ ᱦᱚᱲᱟᱜ ᱵᱚᱱ ᱟᱯᱱᱟᱨᱮᱫ ᱠᱟᱱᱟ᱾ ᱚᱱᱠᱟᱱ ᱠᱟᱛᱮ ᱟᱵᱚᱣᱟᱜ ᱩᱯᱨᱩᱢ ᱟᱫᱚᱜ ᱠᱟᱱᱟ᱾ ᱟᱫᱚ ᱟᱵᱚᱣᱟᱜ ᱩᱯᱨᱩᱢ ᱟᱨ ᱢᱤᱫᱴᱮᱱ ᱡᱩᱜᱽ ᱡᱩᱜᱽ ᱫᱷᱚᱨᱮ ᱟᱵᱚᱣᱟᱜ ᱢᱤᱫᱴᱮᱱ ᱱᱚᱰᱮ ᱵᱟᱧᱪᱟᱣ ᱛᱟᱦᱮᱸ ᱨᱮᱱᱟᱜ ᱡᱟᱦᱟᱸ ᱟᱹᱭᱫᱟᱹᱨ, ᱚᱱᱟ ᱫᱚ ᱟᱵᱚᱣᱟᱜ ᱡᱟᱦᱟᱸ ᱠᱟᱱᱟ, ᱚᱱᱟ ᱠᱚ ᱟᱯᱱᱟᱨ ᱠᱟᱛᱮ ᱜᱮᱵᱚᱱ ᱛᱟᱦᱮᱸ ᱫᱟᱲᱮᱭᱟᱜᱼᱟ᱾ ᱟᱨ ᱚᱱᱟ ᱟᱯᱱᱟᱨ ᱞᱟᱹᱜᱤᱫ ᱠᱷᱟᱱ ᱫᱚ ᱟᱵᱚᱨᱮᱱ ᱟᱹᱜᱩᱣᱟᱹᱱᱫᱟᱨ ᱡᱟᱦᱟᱸ ᱠᱚ ᱢᱮᱱᱟᱜ ᱠᱚ, ᱟᱨ ᱱᱚᱰᱮ ᱫᱚ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱡᱟᱦᱟᱸ ᱦᱚᱨ ᱰᱟᱦᱟᱨ ᱩᱫᱩᱜ ᱟᱠᱟᱫ, ᱩᱱᱤᱭᱟᱜ ᱢᱤᱫᱴᱮᱱ ᱦᱚᱨ ᱰᱟᱦᱟᱨ ᱛᱮᱜᱮ ᱛᱟᱲᱟᱢ ᱦᱩᱭᱩᱜ ᱛᱟᱵᱚᱱᱟ ᱫᱤᱥᱚᱢ ᱨᱮᱱ ᱥᱟᱱᱟᱢ ᱥᱟᱱᱛᱟᱲ ᱠᱚ᱾ ᱛᱟᱦᱚᱞᱮ ᱠᱷᱟᱱ ᱟᱵᱚ ᱟᱹᱰᱤ ᱩᱥᱟᱹᱨᱟᱛᱮ ᱟᱵᱚᱣᱟᱜ, ᱢᱟᱱᱮ, ᱱᱚᱣᱟ ᱫᱤᱥᱚᱢ ᱡᱟᱠᱟᱛ ᱨᱮ ᱟᱵᱚᱣᱟᱜ ᱵᱚᱱ ᱩᱯᱨᱩᱢ ᱵᱚᱱ ᱥᱚᱫᱚᱨ ᱫᱟᱲᱮᱭᱟᱜᱼᱟ ᱟᱨ ᱥᱟᱶᱛᱟ ᱞᱮᱠᱟ ᱟᱵᱚᱣᱟᱜ ᱦᱚᱸ ᱥᱟᱶᱛᱟ ᱩᱛᱱᱟᱹᱜᱼᱟ᱾ ᱚᱞ ᱯᱟᱲᱦᱟᱣ ᱛᱮ, ᱟᱹᱠᱤᱞ ᱜᱮᱭᱟᱱ ᱛᱮ ᱟᱨ ᱡᱩᱢᱤᱫ ᱛᱮ ᱥᱟᱱᱟᱢ ᱞᱮᱠᱟᱛᱮ ᱵᱚᱱ ᱞᱟᱦᱟ ᱫᱟᱲᱮᱭᱟᱜᱼᱟ᱾ ᱚᱱᱟᱜᱮ ᱚᱱᱟ ᱦᱩᱫᱤᱥ ᱫᱚ ᱫᱚᱦᱚ ᱟᱠᱟᱱᱟ᱾ ᱟᱨ ᱱᱚᱣᱟ ᱦᱩᱫᱤᱥ ᱫᱚ ᱡᱮ ᱚᱞ ᱪᱤᱠᱤ ᱢᱤᱥᱚᱱ ᱡᱟᱦᱟᱸ 2025 ᱛᱮ ᱚᱲᱟᱜ ᱚᱲᱟᱜ ᱡᱮᱢᱚᱱ ᱦᱚᱲᱚ ᱦᱚᱲᱚ ᱥᱮᱴᱮᱨᱚᱜ ᱢᱟ, ᱥᱟᱱᱟᱢ ᱦᱚᱲ ᱠᱚ᱾ ᱛᱮᱦᱮᱧ ᱫᱚ ᱟᱵᱚ ᱵᱚᱲᱦᱮᱜ ᱠᱟᱱᱟ ᱵᱚᱱ ᱮᱴᱟᱜ ᱟᱠᱷᱚᱨ ᱛᱮ ᱚᱞ ᱥᱚᱫᱚᱨ ᱨᱮᱱᱟᱜ᱾ ᱵᱟᱵᱚᱱ ᱥᱮᱬᱟ ᱫᱟᱲᱮ ᱟᱠᱟᱫ ᱛᱮ ᱟᱹᱰᱤᱜᱟᱱ ᱡᱟᱭᱜᱟ ᱨᱮᱫᱚ ᱵᱟᱱᱟᱨ ᱥᱮ, ᱢᱟᱱᱮ ᱵᱷᱮᱜᱟᱨ ᱵᱷᱮᱜᱟᱨ, ᱢᱟᱱᱮ ᱞᱤᱯᱤ ᱠᱚ ᱵᱮᱵᱚᱦᱟᱨᱮᱫ ᱛᱟᱵᱚᱱᱟ᱾ ᱟᱫᱚ ᱚᱱᱟ ᱫᱚ ᱵᱟᱠᱚ ᱥᱮᱬᱟ ᱫᱟᱲᱮ ᱟᱠᱟᱫ ᱠᱷᱟᱹᱛᱤᱨ ᱛᱮᱦᱮᱧ 100 ᱥᱮᱨᱢᱟ ᱦᱩᱭ ᱠᱟᱛᱮ ᱦᱚᱸ ᱡᱩᱫᱤ ᱚᱞᱪᱤᱠᱤ ᱟᱢᱟᱜ ᱠᱟᱱᱟ ᱟᱨ ᱟᱢ ᱵᱟᱢ ᱵᱟᱲᱟᱭᱟ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱟᱫᱚ ᱚᱱᱟ ᱵᱟᱲᱟᱭ ᱦᱚᱪᱚ ᱠᱚ, ᱵᱩᱡᱷᱟᱹᱣ ᱦᱚᱪᱚ ᱠᱚ ᱟᱨ ᱚᱞᱪᱤᱠᱤ ᱢᱟᱱᱮ ᱥᱟᱱᱟᱢ ᱦᱚᱲ ᱠᱚ ᱪᱮᱫ ᱢᱟ, ᱟᱨ ᱚᱱᱟ ᱞᱟᱹᱜᱤᱫ ᱛᱮᱜᱮ ᱱᱚᱣᱟ ᱠᱟᱹᱢᱤ ᱦᱚᱨᱟ ᱫᱚ ᱥᱟᱯᱲᱟᱣ ᱦᱩᱭᱩᱜ ᱠᱟᱱᱟ᱾ ᱡᱚᱦᱟᱨ᱾ ᱟᱪᱪᱷᱟ ᱜᱚᱢᱠᱮ, ᱠᱟᱹᱴᱤᱡ ᱞᱤᱧ ᱠᱩᱞᱤ ᱧᱚᱜ ᱵᱤᱱᱟ᱾ ᱦᱮᱸ᱾ ᱱᱤᱛᱚᱜ ᱚᱞᱪᱤᱠᱤ ᱡᱚᱥ ᱵᱚᱱ ᱢᱮᱱᱮᱜᱼᱟ ᱟᱨ ᱱᱤᱛᱚᱜ ᱚᱞᱪᱤᱠᱤ ᱚᱰᱚᱝ ᱠᱟᱛᱮᱫ ᱢᱟᱱᱮ 100 ᱵᱚᱪᱷᱚᱨ ᱯᱩᱨᱟᱹᱜ ᱞᱟᱜᱟᱱᱟ, ᱵᱟᱨ ᱯᱮ ᱪᱟᱸᱫᱚ ᱜᱮ ᱱᱟᱜ ᱵᱟᱹᱠᱤ ᱢᱮᱱᱟᱜᱼᱟ᱾ ᱛᱚᱵᱮ ᱱᱤᱛᱚᱜ ᱫᱷᱟᱹᱨᱤᱡ ᱦᱚᱸ ᱧᱮᱞᱚᱜᱚᱜ ᱠᱟᱱᱟ ᱡᱟᱦᱟᱸ ᱜᱮ ᱰᱨᱟᱢᱟ ᱥᱯᱳᱨᱴ ᱯᱟᱛᱟ ᱦᱩᱭᱩᱜ ᱠᱟᱱ, ᱱᱤᱛᱚᱜ ᱦᱚᱸ ᱟᱵᱚ ᱱᱚᱣᱟ ᱴᱚᱴᱷᱟ ᱨᱮᱦᱚᱸ, ᱟᱵᱚ ᱱᱚᱣᱟ ᱥᱩᱨ ᱥᱩᱯᱩᱨ ᱱᱚᱣᱟ ᱥᱟᱨᱟᱭᱠᱮᱞᱟ ᱵᱟᱝ ᱯᱩᱨᱵᱤ ᱥᱤᱝᱵᱷᱩᱢ ᱵᱟᱝ ᱡᱷᱟᱲᱠᱷᱚᱸᱰ ᱡᱟᱦᱟᱸ ᱨᱮᱜᱮ ᱧᱮᱞᱚᱜᱚᱜ ᱠᱟᱱᱟ, ᱵᱟᱹᱲᱛᱤ ᱠᱟᱨᱛᱮ ᱫᱮᱵᱽᱱᱟᱜᱽᱨᱤ, ᱨᱳᱢᱟᱱ, ᱵᱟᱝᱞᱟ ᱠᱚᱛᱮ ᱜᱮ ᱪᱷᱟᱯᱟ ᱥᱚᱫᱚᱨᱚᱜ ᱠᱟᱱᱟ᱾ ᱩᱱᱠᱩ ᱪᱮᱫ ᱥᱟᱸᱫᱮᱥ ᱮᱢ ᱥᱟᱱᱟᱭᱮᱫ ᱵᱮᱱᱟ ᱩᱱᱠᱩ? ᱦᱳᱭ᱾ ᱟᱵᱚ ᱟᱹᱫᱤᱢ ᱡᱟᱹᱛᱤ, ᱩᱫᱟᱹᱨ ᱡᱟᱹᱛᱤ ᱠᱚ ᱢᱮᱛᱟᱜᱼᱟ, ᱦᱮᱸ, ᱡᱟᱦᱟᱸ ᱜᱮ ᱟᱞᱜᱟᱛᱮ ᱧᱟᱢᱚᱜᱼᱟ ᱥᱮ ᱯᱚᱞᱟᱛᱮ ᱧᱟᱢᱚᱜᱼᱟ, ᱚᱱᱟ ᱥᱮᱫ ᱵᱮᱥᱤ ᱵᱚᱱ ᱠᱩᱨᱩᱢᱩᱴᱩᱭᱟ᱾ ᱟᱫᱚ ᱩᱱᱠᱩ ᱠᱚ ᱢᱮᱱᱟ ᱡᱮ ᱮᱴᱟᱜ ᱟᱠᱷᱚᱨ ᱛᱤᱧ ᱚᱞᱟ ᱥᱮ, ᱟᱫᱚ ᱟᱞᱮ ᱥᱟᱱᱟᱢ ᱦᱚᱲ ᱠᱚ ᱵᱟᱲᱟᱭ ᱫᱟᱲᱮᱭᱟᱜᱼᱟ᱾ ᱟᱫᱚ ᱟᱢ ᱟᱢᱟᱜ ᱪᱤᱠᱤ ᱛᱮ ᱚᱞ ᱠᱟᱛᱮ ᱥᱚᱫᱚᱨ ᱨᱮᱱᱟᱜ ᱠᱩᱨᱩᱢᱩᱴᱩᱭ ᱢᱮ ᱢᱤᱫ ᱫᱷᱟᱣ, ᱧᱮᱞ ᱢᱮ ᱪᱤᱠᱟᱹᱛᱮ ᱦᱚᱲ ᱵᱟᱠᱚ ᱵᱟᱲᱟᱭᱟ, ᱵᱟᱠᱚ ᱪᱮᱫᱚᱜᱚᱜᱼᱟ ᱥᱮ ᱵᱟᱠᱚ ᱠᱩᱨᱩᱢᱩᱴᱩᱭᱟ᱾ ᱛᱮᱦᱮᱧ ᱟᱢ ᱛᱤᱱ ᱫᱤᱱ ᱮᱴᱟᱜ ᱦᱚᱲᱟᱜ ᱞᱤᱯᱤᱢ ᱵᱮᱵᱚᱦᱟᱨᱟ, ᱩᱱᱟᱹᱜ ᱫᱤᱱ ᱚᱱᱟ ᱟᱢᱟᱜ ᱞᱤᱯᱤ ᱪᱮᱫᱚᱜ ᱛᱮ ᱦᱚᱲ ᱵᱟᱠᱚ ᱵᱚᱲᱦᱮᱜᱼᱟ᱾ ᱟᱨ ᱱᱚᱜᱼᱚᱭ ᱡᱮ ᱟᱢᱟᱜ ᱠᱟᱹᱢᱤ ᱦᱚᱨᱟ ᱵᱟᱦᱟ ᱠᱟᱱ, ᱚᱱᱟ ᱥᱟᱶᱛᱮ ᱵᱟᱯᱞᱟ ᱡᱟᱦᱟᱸ ᱢᱤᱫᱴᱟᱝ ᱠᱟᱨᱰ ᱠᱚ ᱪᱷᱟᱯᱟᱭᱟ, ᱚᱱᱟ ᱦᱩᱭᱮᱱ, ᱟᱫᱚ ᱟᱵᱚ ᱮᱴᱟᱜ ᱟᱠᱷᱚᱨ ᱵᱚᱱ ᱵᱮᱵᱚᱦᱟᱨᱮᱜᱼᱟ᱾ ᱟᱫᱚᱢ ᱢᱮᱱᱮᱜᱼᱟ ᱠᱤ ᱱᱚᱣᱟ ᱟᱠᱷᱚᱨ ᱛᱤᱧ ᱚᱞ ᱞᱮᱠᱷᱟᱱ ᱩᱨᱩᱢᱟᱠᱚ, ᱵᱩᱡᱷᱟᱹᱣ ᱟᱠᱚ, ᱦᱮᱸ ᱥᱮ? ᱟᱫᱚ ᱟᱢ ᱫᱚ ᱡᱩᱫᱤ ᱚᱱᱟ ᱟᱠᱷᱚᱨ ᱜᱮ ᱵᱮᱵᱚᱦᱟᱨ ᱥᱟᱱᱟᱭᱮᱫ ᱢᱮᱭᱟ, ᱛᱟᱦᱚᱞᱮ ᱚᱱᱟ ᱯᱟᱹᱨᱥᱤ ᱜᱮ ᱦᱩᱭ ᱦᱚᱪᱚᱭ ᱢᱮ᱾ ᱫᱮᱵᱽᱱᱟᱜᱽᱨᱤ ᱟᱠᱷᱚᱨᱮᱢ ᱵᱮᱵᱚᱦᱟᱨᱮᱫ ᱠᱷᱟᱱ ᱟᱢ ᱫᱚ ᱦᱤᱱᱫᱤ ᱵᱷᱟᱥᱟ ᱛᱮ ᱚᱞ ᱢᱮ, ᱟᱨ ᱨᱳᱢᱟᱱ ᱞᱤᱯᱤᱢ ᱵᱮᱵᱚᱦᱟᱨᱮᱫ ᱠᱷᱟᱱ ᱫᱚ ᱤᱝᱞᱤᱥ ᱛᱮ ᱚᱞ ᱢᱮ, ᱟᱨ ᱥᱟᱱᱛᱟᱲ ᱛᱮ ᱡᱩᱫᱤ ᱥᱟᱱᱛᱟᱲᱤ ᱯᱟᱹᱨᱥᱤ ᱛᱮ ᱥᱟᱱᱛᱟᱲᱮᱢ ᱟᱲᱟᱝ ᱦᱚᱪᱚᱭᱮᱫ ᱠᱷᱟᱱ ᱟᱢ ᱫᱚ ᱚᱞᱪᱤᱠᱤ ᱚᱞ ᱪᱤᱠᱤ ᱵᱮᱵᱚᱦᱟᱨ ᱢᱮ᱾ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞ ᱪᱤᱠᱤ᱾ ᱢᱤᱫ ᱯᱟᱹᱨᱥᱤ ᱵᱮᱜᱚᱨ ᱟᱢᱟᱜ ᱯᱟᱹᱨᱥᱤ ᱟᱨ ᱥᱟᱶᱦᱮᱫ ᱫᱚ ᱵᱟᱢ ᱦᱟᱨᱟ ᱵᱩᱨᱩ ᱫᱟᱲᱮᱭᱟᱜᱼᱟ᱾ ᱚᱱᱟᱛᱮ ᱟᱯᱮ ᱥᱟᱱᱟᱢ ᱫᱤᱥᱚᱢ ᱨᱮᱱ ᱟᱯᱮ ᱦᱚᱸ ᱥᱟᱶᱛᱟ ᱥᱩᱥᱟᱹᱨᱤᱭᱟᱹ ᱞᱟᱹᱣᱲᱤᱭᱟᱹ ᱠᱟᱱᱟ ᱯᱮ᱾ ᱦᱮᱸ, ᱚᱱᱟ ᱞᱟᱜᱟᱱ ᱛᱮᱜᱮ ᱚᱱᱠᱟᱱ ᱚᱱᱠᱟᱱ ᱯᱨᱳᱜᱨᱟᱢ ᱠᱚᱯᱮ ᱥᱟᱯᱲᱟᱣᱮᱫᱼᱟ ᱟᱨ ᱦᱮᱱᱰᱵᱤᱞ ᱠᱚ, ᱯᱟᱢᱯᱞᱮᱴ ᱠᱚ ᱟᱯᱮ ᱮᱴᱟᱜ, ᱢᱟᱱᱮ ᱫᱤᱥᱚᱢ ᱦᱚᱲ ᱵᱟᱲᱟᱭ ᱦᱚᱪᱚ ᱞᱟᱹᱜᱤᱫ ᱯᱮ ᱪᱷᱟᱯᱟ ᱥᱚᱫᱚᱨᱮᱫᱼᱟ, ᱢᱮᱱᱠᱷᱟᱱ ᱥᱟᱱᱛᱟᱲᱤ ᱯᱟᱹᱨᱥᱤ ᱞᱟᱹᱜᱤᱫ ᱮᱴᱟᱜ ᱞᱤᱯᱤ ᱯᱮ ᱵᱮᱵᱚᱦᱟᱨᱮᱫᱼᱟ, ᱚᱱᱟ ᱫᱚ ᱢᱚᱡᱽ ᱵᱟᱭ ᱦᱩᱭᱩᱜ ᱠᱟᱱᱟ᱾ ᱚᱱᱟᱛᱮ ᱦᱚᱲ ᱵᱟᱠᱚ ᱵᱚᱲᱦᱮᱜ ᱠᱟᱱᱟ᱾ ᱮᱴᱟᱜ ᱞᱤᱯᱤ ᱛᱮᱢ ᱚᱞᱮᱫ ᱛᱮ ᱦᱚᱲ ᱵᱟᱠᱚ ᱵᱚᱲᱦᱮᱜ ᱠᱟᱱᱟ ᱚᱞ ᱪᱤᱠᱤ ᱪᱮᱫᱚᱜ ᱞᱟᱹᱜᱤᱫ᱾ ᱟᱨ ᱚᱞ ᱪᱤᱠᱤ ᱛᱮᱜᱮ ᱡᱩᱫᱤᱢ ᱪᱷᱟᱯᱟᱭᱟ ᱥᱮ, ᱟᱫᱚ ᱵᱟᱠᱚ ᱵᱩᱡᱷᱟᱹᱣ ᱫᱟᱲᱮᱭᱟᱜᱼᱟ, ᱯᱟᱲᱦᱟᱣ ᱵᱟᱠᱚ ᱫᱟᱲᱮᱭᱟᱜᱼᱟ᱾ ᱟᱫᱚ ᱵᱚᱲᱦᱮ ᱚᱱᱟ ᱠᱩᱨᱩᱢᱩᱴᱩᱭᱟᱠᱚ ᱪᱮᱫᱚᱜ ᱨᱮᱱᱟᱜ, ᱡᱮ ᱪᱮᱫ ᱚᱞ ᱟᱠᱟᱱᱟ, ᱵᱟᱹᱧ ᱯᱟᱲᱦᱟᱣ ᱫᱟᱲᱮᱭᱟᱜ ᱠᱷᱟᱱ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟᱛᱮ ᱟᱢ ᱫᱚ ᱡᱟᱦᱟᱸ ᱛᱤᱱᱟᱹᱜ ᱮᱛᱚᱦᱚᱵ ᱨᱮ ᱮᱴᱠᱮᱴᱚᱬᱮ ᱦᱩᱭᱩᱜᱼᱟ ᱦᱚᱲ ᱠᱚ ᱵᱩᱡᱷᱟᱹᱣ ᱨᱮ, ᱟᱢ ᱢᱮᱱᱟᱢ ᱤᱧᱟᱹᱜ ᱛᱮᱦᱮᱧ ᱚᱸᱰᱮ ᱚᱯᱮᱨᱟᱧ ᱫᱚᱦᱚ ᱠᱟᱜᱼᱟ, ᱛᱮᱦᱮᱧ ᱞᱚᱥ ᱦᱩᱭᱩᱜ ᱛᱤᱧᱟᱹ, ᱞᱚᱥ ᱦᱩᱭ ᱦᱚᱪᱚᱣᱟᱜ, ᱞᱮᱠᱤᱱ ᱥᱚᱢᱟᱡᱽ ᱨᱮᱱᱟᱜ ᱩᱛᱱᱟᱹᱣ ᱞᱟᱹᱜᱤᱫ ᱛᱮ ᱟᱢ ᱫᱚ ᱥᱟᱱᱛᱟᱲᱤ ᱯᱟᱹᱨᱥᱤ ᱞᱟᱹᱜᱤᱫ ᱫᱚ ᱚᱞᱪᱤᱠᱤ ᱜᱮ ᱵᱮᱵᱚᱦᱟᱨ ᱢᱮ᱾ ᱟᱪᱪᱷᱟ, ᱟᱭᱢᱟ ᱥᱟᱨᱦᱟᱣ ᱜᱚᱢᱠᱮ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱛᱚᱵᱮ ᱱᱚᱰᱮ ᱜᱮ ᱱᱚᱣᱟ ᱫᱩᱯᱲᱩᱵ ᱨᱮᱜᱮ ᱟᱨ ᱢᱤᱫ ᱜᱚᱢᱠᱮ ᱥᱮᱴᱮᱨ ᱟᱠᱟᱱᱟᱭ᱾ ᱩᱱᱤ ᱜᱚᱢᱠᱮ ᱦᱚᱸ ᱱᱟᱜ ᱢᱤᱫ ᱵᱟᱨ ᱠᱟᱛᱷᱟ ᱵᱚᱱ ᱠᱩᱞᱤ ᱧᱚᱜᱮᱭᱟ᱾ ᱟᱪᱪᱷᱟ ᱜᱚᱢᱠᱮ, ᱟᱹᱵᱤᱱᱟᱜ ᱢᱟᱲᱟᱝ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱴᱤᱠᱟᱹᱨᱟᱢ ᱵᱟᱥᱠᱮ, ᱟᱹᱛᱩ ᱡᱟᱢᱡᱚᱲᱟ᱾ ᱚᱱᱠᱟ ᱫᱚ ᱦᱟᱸᱜ ᱯᱚᱱᱰᱤᱛ ᱨᱚᱜᱷᱩᱱᱟᱛᱷ ᱢᱩᱨᱢᱩᱣᱟᱜ ᱱᱟᱹᱭᱦᱟᱹᱨ ᱚᱲᱟᱜ ᱨᱤᱱᱤᱡ ᱠᱟᱱᱟᱞᱤᱧ᱾ ᱟᱪᱪᱷᱟ᱾ ᱥᱟᱹᱜᱟᱹᱭ ᱦᱤᱥᱟᱹᱵ ᱛᱮᱫᱚ ᱜᱚᱲᱚᱢ ᱠᱚᱲᱟ ᱞᱤᱧ ᱦᱩᱭᱩᱜᱼᱟ᱾ ᱟᱪᱪᱷᱟ ᱜᱚᱢᱠᱮ, ᱟᱭᱢᱟ ᱥᱟᱨᱦᱟᱣ᱾ ᱛᱮᱦᱮᱧ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱭ ᱢᱮᱱᱮᱜᱼᱟ, ᱱᱚᱣᱟ ᱡᱟᱭᱜᱟ ᱨᱮ ᱵᱟᱨ ᱢᱟᱦᱟᱨᱤ ᱯᱨᱳᱜᱨᱟᱢ ᱮ ᱫᱚᱦᱚᱭᱮᱜᱼᱟ, ᱟᱨ ᱢᱤᱥᱚᱱ ᱚᱞᱪᱤᱠᱤ ᱵᱟᱵᱚᱫ ᱛᱮ᱾ ᱟᱫᱚ ᱚᱱᱟ ᱵᱟᱵᱚᱫ ᱛᱮ ᱟᱹᱵᱤᱱ ᱛᱤᱱᱟᱹᱜ ᱠᱩᱥᱤ ᱥᱮ ᱨᱟᱹᱥᱠᱟᱹ ᱵᱤᱱ ᱵᱩᱡᱷᱟᱹᱣᱮᱜᱼᱟ? ᱱᱚᱣᱟ ᱫᱚ ᱟᱹᱰᱤ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱪᱮᱫᱟᱜ ᱡᱮ ᱧᱮᱞᱮᱫ ᱠᱚᱣᱟᱹᱧ ᱛᱟᱵᱚ ᱟᱹᱰᱤᱜᱟᱱ ᱱᱚᱝᱠᱟ ᱢᱮᱱᱟᱜ ᱠᱚᱣᱟ ᱠᱚᱲᱟ ᱠᱚ, ᱚᱲᱟᱜ ᱚᱲᱟᱜ ᱠᱚ ᱵᱟᱰᱟᱭ ᱜᱮ ᱨᱮᱦᱚᱸ ᱱᱚᱣᱟ ᱵᱟᱵᱚ ᱥᱚᱫᱚᱨ ᱫᱟᱲᱮᱭᱟᱜ ᱠᱟᱱᱟ᱾ ᱟᱫᱚ ᱡᱩᱫᱤ ᱟᱵᱚ ᱦᱤᱱᱫᱤ, ᱨᱳᱢᱟᱱ ᱠᱤᱝᱵᱟ ᱮᱴᱟᱜ ᱵᱷᱟᱥᱟᱛᱮ ᱡᱟᱦᱟᱱ ᱯᱮᱯᱟᱨ ᱠᱚᱦᱚᱸ ᱵᱟᱵᱚ ᱤᱭᱟᱹᱭ ᱪᱮ ᱯᱨᱤᱱᱴᱟ ᱪᱮ, ᱟᱵᱚ ᱥᱟᱱᱛᱟᱲ ᱛᱮᱜᱮ ᱯᱨᱤᱱᱴ ᱠᱷᱟᱱ ᱵᱟᱫᱽᱫᱷᱚ ᱠᱟᱛᱮ ᱩᱱᱠᱩ ᱫᱚ ᱟᱵᱚ ᱥᱟᱱᱛᱟᱲ ᱠᱚ ᱚᱞᱟ ᱟᱨ ᱟᱵᱚ ᱥᱟᱢᱟᱝ ᱨᱮᱠᱚ ᱥᱚᱫᱚᱨᱟ ᱚᱱᱟ ᱫᱚ᱾ ᱟᱫᱚ ᱟᱯᱮ ᱴᱷᱮᱱ ᱠᱷᱚᱱ ᱠᱷᱟᱴᱚ ᱢᱟᱪᱷᱟ ᱛᱮᱜᱮ ᱤᱧ ᱫᱩᱧ ᱢᱮᱱᱮᱜᱼᱟ, ᱡᱟᱦᱟᱸ ᱱᱚᱣᱟ ᱢᱤᱥᱚᱱ ᱫᱚᱦᱚ ᱟᱠᱟᱱᱟ 2025 ᱞᱟᱹᱜᱤᱫ ᱛᱮ, ᱚᱱᱟ ᱫᱚ ᱯᱩᱨᱟᱹ ᱟᱹᱛᱩ ᱜᱚᱨᱟᱢ ᱨᱮᱱ ᱦᱚᱲ ᱠᱚ ᱟᱨ ᱱᱚᱣᱟ ᱥᱩᱨ ᱥᱟᱰᱜᱮ ᱨᱮᱱ ᱦᱚᱲ ᱠᱚᱦᱚᱸ ᱢᱟᱱᱮ ᱟᱹᱰᱤ ᱟᱹᱰᱤ ᱥᱟᱨᱦᱟᱣ ᱠᱚ ᱢᱮᱱ ᱦᱚᱪᱚᱭᱮᱫᱼᱟ ᱟᱨ ᱡᱮᱛᱮ ᱜᱮ ᱱᱚᱣᱟ ᱨᱮ ᱜᱚᱲᱚ ᱜᱚᱯᱚᱲᱚ ᱠᱚ ᱮᱢᱚᱜᱼᱟ᱾ ᱟᱪᱪᱷᱟ, ᱟᱭᱢᱟ ᱥᱟᱨᱦᱟᱣ ᱜᱚᱢᱠᱮ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱛᱚᱵᱮ ᱥᱟᱱᱟᱢ ᱧᱮᱧᱮᱞᱤᱭᱟᱹ ᱠᱚ ᱫᱮᱥ ᱫᱤᱥᱚᱢ ᱨᱮᱱ ᱱᱚᱜᱼᱚᱭ ᱵᱚᱱ ᱧᱮᱞ ᱠᱮᱜᱼᱟ ᱛᱮᱦᱮᱧ ᱱᱚᱣᱟ ᱥᱟᱨᱱᱟ ᱟᱹᱨᱥᱤ ᱱᱤᱭᱩᱡᱽ ᱪᱮᱱᱮᱞ ᱢᱟᱫᱽᱫᱷᱚᱢ ᱛᱮ ᱧᱮᱞᱮᱫᱼᱟ ᱵᱚᱱ ᱡᱟᱦᱟᱸ ᱜᱮ ᱱᱚᱰᱮ ᱵᱟᱲᱟᱭᱟᱵᱚᱱ, ᱱᱚᱜᱼᱚᱭ ᱵᱟᱲᱟᱭ ᱠᱮᱜᱼᱟ ᱵᱚᱱ ᱡᱟᱦᱟᱸ ᱜᱚᱢᱠᱮ ᱠᱟᱛᱷᱟ ᱠᱚ ᱨᱚᱲ ᱠᱮᱜᱼᱟ ᱪᱮ ᱠᱚ ᱥᱚᱫᱚᱨ ᱠᱮᱜᱼᱟ, ᱱᱚᱣᱟ ᱫᱚ ᱟᱵᱚᱭᱤᱡ ᱜᱩᱨᱩ ᱜᱚᱢᱠᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱱᱟᱹᱭᱦᱟᱹᱨ ᱟᱹᱛᱩ ᱠᱟᱱᱟ, ᱡᱟᱦᱟᱸ ᱫᱚ ᱜᱩᱨᱩ ᱟᱭᱳ ᱱᱚᱦᱟ ᱢᱩᱨᱢᱩᱣᱟᱜ ᱡᱟᱱᱟᱢ ᱟᱹᱛᱩ ᱠᱟᱱᱟ᱾ ᱟᱨ ᱱᱚᱰᱮ ᱜᱮ ᱛᱮᱦᱮᱧ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱦᱟᱜ ᱩᱭᱦᱟᱹᱨ ᱢᱮᱱᱟᱜᱼᱟ ᱡᱮ ᱱᱚᱣᱟ ᱴᱷᱟᱶ ᱠᱷᱚᱱᱟᱜ ᱜᱮ ᱵᱟᱨ ᱢᱟᱦᱟᱨᱤ ᱠᱟᱹᱢᱤᱦᱚᱨᱟ ᱥᱟᱯᱲᱟᱣ ᱠᱟᱛᱮ ᱱᱚᱣᱟ ᱡᱚᱥ ᱚᱞᱪᱤᱠᱤ 2025 ᱜᱮᱞᱮ ᱵᱤᱞᱤ ᱦᱚᱪᱚ ᱨᱮᱭᱟᱜ ᱟᱸᱥ ᱟᱨ ᱠᱩᱠᱢᱩᱭ ᱫᱚᱦᱚ ᱟᱠᱟᱫᱼᱟ᱾ ᱛᱚᱵᱮ ᱢᱟ, ᱡᱟᱦᱟᱸ ᱠᱩᱠᱢᱩ ᱢᱮᱱᱟᱜᱼᱟ ᱥᱟᱱᱟᱢ ᱵᱷᱟᱨᱚᱛ ᱡᱟᱠᱟᱛ ᱨᱤᱱ ᱥᱟᱱᱛᱟᱲ ᱠᱚ ᱡᱮᱢᱚᱱ ᱱᱚᱣᱟ ᱡᱚᱥ ᱚᱞᱪᱤᱠᱤ 2025 ᱜᱮᱞᱮ ᱵᱤᱞᱤ ᱦᱚᱪᱚ ᱞᱟᱹᱜᱤᱫ ᱛᱮ ᱡᱟᱦᱟᱸ ᱱᱮᱰᱟ ᱜᱚᱸᱰᱟ ᱴᱷᱟᱹᱣᱠᱟᱹᱜᱼᱟ ᱱᱚᱣᱟ ᱴᱷᱟᱶ ᱠᱷᱚᱱᱟᱜ, ᱚᱱᱟ ᱫᱤᱱ ᱨᱮ ᱡᱮᱢᱚᱱ ᱞᱩᱜᱩᱵᱩᱨᱩ ᱯᱩᱦᱩ ᱞᱮᱠᱟ ᱜᱟᱫᱮᱞ ᱜᱟᱫᱮᱞ ᱵᱚ ᱨᱮᱞᱟᱣ ᱥᱮᱴᱮᱨᱚᱜ ᱢᱟ ᱟᱨ ᱟᱵᱚᱣᱟᱜ ᱛᱮᱦᱮᱧ ᱡᱟᱹᱛᱤ ᱥᱟᱶᱛᱟ ᱫᱷᱚᱨᱚᱢ ᱯᱟᱹᱨᱥᱤ ᱪᱤᱠᱤ ᱚᱞᱪᱤᱠᱤ ᱞᱟᱹᱜᱤᱫ ᱡᱟᱦᱟᱸ ᱫᱟᱭᱟ ᱫᱩᱞᱟᱹᱲ ᱢᱮᱱᱟᱜ ᱛᱟᱵᱚᱱᱟ, ᱱᱚᱣᱟ ᱫᱤᱥᱚᱢ ᱨᱮᱵᱚ ᱡᱷᱟᱠ ᱡᱷᱟᱠ ᱵᱚᱱ ᱡᱷᱟᱞᱠᱟᱣ ᱦᱚᱪᱚᱭᱟ ᱟᱨ ᱜᱩᱨᱩ ᱜᱚᱢᱠᱮᱭᱟᱜ ᱠᱩᱠᱢᱩ ᱱᱚᱣᱟ ᱫᱤᱥᱚᱢ ᱨᱮᱵᱚᱱ ᱜᱮᱞᱮ ᱵᱤᱞᱤ ᱦᱚᱪᱚᱭᱟ, ᱥᱟᱨ ᱥᱟᱹᱜᱩᱱ ᱦᱚᱪᱚᱭᱟ᱾ ᱛᱚᱵᱮ ᱮᱱᱟᱝ ᱜᱮ ᱟᱵᱚ ᱱᱚᱣᱟ ᱞᱮ ᱞᱮᱸᱜᱮᱫ ᱫᱷᱩᱲᱤ ᱫᱷᱟᱹᱨᱛᱤ ᱡᱟᱦᱟᱸ ᱢᱟᱱᱣᱟ ᱠᱚ ᱢᱮᱱᱟᱜ ᱵᱚᱱᱟ, ᱟᱵᱚ ᱦᱚᱸ ᱮᱴᱟᱜ ᱡᱟᱹᱛᱤ ᱠᱚ ᱢᱟᱱᱣᱟ ᱞᱮᱠᱟ ᱢᱟᱲᱟᱝ ᱥᱮᱫ ᱵᱚᱱ ᱞᱟᱦᱟ ᱫᱟᱲᱮᱭᱟᱜᱼᱟ ᱟᱨ ᱵᱚᱱ ᱩᱛᱱᱟᱹᱣ ᱫᱟᱲᱮᱭᱟᱜᱼᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱠᱚᱜᱮ ᱱᱚᱰᱮ ᱜᱮ ᱛᱮᱦᱮᱧᱟᱜ ᱢᱩᱪᱟᱹᱫ ᱡᱚᱦᱟᱨ᱾